ᱡᱚᱦᱟᱨ ᱢᱟ, ᱡᱚᱦᱟᱨ, ᱤᱧ ᱜᱮ ᱢᱟᱱᱠᱟᱨᱤ ᱦᱟᱸᱥᱫᱟ, ᱵᱷᱚᱸᱡᱽ ᱠᱚ ᱡᱩᱢᱤᱫ ᱯᱷᱟᱣᱩᱱᱰᱟᱨ ᱠᱟᱱᱟᱞᱤᱧ᱾ ᱟᱨ ᱛᱮᱦᱮᱧ ᱵᱟᱰᱟᱭ ᱜᱮᱭᱟᱵᱚᱱ ᱡᱮ ᱱᱚᱜᱼᱚᱭ ᱡᱟᱱᱩᱣᱟᱨᱤ 19 ᱛᱟᱹᱨᱤᱠᱷ ᱠᱷᱚᱱ ᱱᱚᱣᱟ ᱯᱟᱹᱨᱥᱤ ᱥᱟᱜᱟᱲ ᱜᱟᱹᱰᱤ, ᱥᱟᱶᱛᱟ ᱥᱮᱪᱮᱫ ᱚᱵᱷᱤᱡᱟᱱ ᱨᱮᱭᱟᱜ ᱯᱟᱹᱨᱥᱤ ᱥᱟᱜᱟᱲ ᱜᱟᱹᱰᱤ ᱟᱵᱚ ᱟᱹᱛᱩ ᱟᱹᱛᱩ ᱵᱟᱝ ᱴᱚᱞᱟ ᱴᱚᱞᱟ ᱫᱟᱬᱟ ᱟᱠᱟᱫ ᱵᱚᱱ᱾ ᱛᱮᱦᱮᱧ ᱫᱚ ᱢᱩᱪᱟᱹᱫ ᱫᱤᱱ ᱠᱟᱱᱟ᱾ ᱡᱟᱱᱩᱣᱟᱨᱤ 19 ᱠᱷᱚᱱ ᱛᱮᱦᱮᱧ ᱯᱷᱮᱵᱽᱨᱩᱣᱟᱨᱤ 28, ᱛᱮᱦᱮᱧ ᱢᱩᱪᱟᱹᱫ ᱫᱤᱱ ᱠᱟᱱᱟ᱾ ᱛᱮᱦᱮᱧ ᱢᱚᱭᱩᱨᱵᱷᱚᱸᱡᱽ, ᱠᱮᱣᱚᱱᱡᱷᱚᱨ ᱟᱨ ᱵᱟᱞᱮ ᱫᱤᱥᱚᱢ ᱨᱮ ᱫᱟᱬᱟ ᱛᱮ ᱟᱹᱰᱤ ᱱᱟᱯᱟᱭ ᱨᱮᱥᱯᱚᱱᱥ ᱵᱚᱱ ᱧᱟᱢ ᱟᱠᱟᱫ ᱵᱚᱱ᱾ ᱟᱨ ᱛᱮᱦᱮᱧ ᱵᱟᱲᱟᱭᱚᱜ ᱠᱟᱱ ᱡᱮ ᱱᱤᱭᱟᱹ ᱫᱷᱟᱣ ᱫᱚ ᱱᱟᱜ ᱵᱷᱩᱵᱽᱱᱮᱥᱚᱨ ᱨᱟᱡᱽᱜᱟᱲ ᱨᱮ ᱯᱟᱠᱟᱯᱟᱠᱤ 20,000 ᱯᱞᱟᱥ ᱦᱚᱲ ᱠᱚ ᱦᱤᱡᱩᱜ ᱠᱟᱱᱟ ᱠᱚ, ᱟᱵᱚᱨᱮᱱ ᱠᱷᱮᱨᱣᱟᱲ ᱠᱚ ᱱᱟᱜ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱨᱟᱹᱥᱠᱟᱹ ᱠᱟᱱ ᱵᱤᱫᱟᱹᱞ ᱨᱮ ᱠᱤᱪᱷᱩ ᱨᱚᱲ ᱥᱟᱱᱟᱭᱮᱫ ᱞᱤᱧᱟ ᱡᱮ ᱱᱚᱜᱼᱚᱭ ᱚᱵᱷᱤᱡᱟᱱ ᱛᱟᱵᱚᱱ ᱛᱟᱦᱮᱸ ᱠᱟᱱᱟ, ᱟᱵᱚᱣᱟᱜ ᱫᱚ ᱵᱟᱲᱟᱭ ᱜᱮᱭᱟᱵᱚᱱ ᱡᱮ ᱥᱚᱨᱠᱟᱨ ᱪᱮᱫ ᱪᱮᱫ ᱵᱟᱭ ᱮᱢ ᱟᱠᱟᱫ ᱵᱚᱱᱟᱭ᱾ ᱡᱟᱦᱟᱸ ᱥᱮᱱᱴᱨᱟᱞ ᱨᱮ ᱟᱵᱚ ᱮᱢᱟᱵᱚᱱ ᱠᱟᱱᱟᱭ, ᱱᱚᱰᱮ ᱚᱱᱟ ᱥᱚᱨᱠᱟᱨ ᱵᱟᱭ ᱮᱢᱟᱵᱚᱱ ᱠᱟᱱᱟᱭ᱾ ᱟᱵᱚ ᱡᱟᱦᱟᱸ ᱪᱮ ᱯᱟᱹᱨᱥᱤ ᱡᱩᱫᱤ ᱡᱤᱛᱠᱟᱹᱨ ᱠᱟᱱ 2023 ᱨᱮ, 2003 ᱢᱚᱥᱤᱦᱟ ᱨᱮ, ᱛᱮᱦᱮᱧ ᱱᱚᱜᱼᱚᱭ 23 ᱵᱚᱨᱥᱚ ᱦᱩᱭᱮᱱ ᱨᱮᱦᱚᱸ ᱱᱚᱰᱮ ᱵᱟᱭ ᱮᱢ ᱟᱠᱟᱫ ᱵᱚᱱᱟ, ᱯᱟᱹᱨᱥᱤ ᱡᱤᱛᱠᱟᱹᱨ ᱞᱮᱠᱟ ᱵᱟᱭ ᱮᱢ ᱟᱠᱟᱫ ᱵᱚᱱᱟ᱾ ᱚᱱᱟ ᱠᱷᱟᱹᱛᱤᱨ ᱢᱩᱫᱽ ᱨᱮᱜᱮ ᱛᱮᱦᱮᱧ ᱪᱟᱞᱟᱜ ᱠᱟᱱᱟ ᱵᱚᱱ ᱵᱷᱩᱵᱽᱱᱮᱥᱚᱨ ᱨᱟᱡᱽᱜᱟᱲ᱾ ᱱᱚᱜᱼᱚᱭ ᱢᱟᱨᱪ 10 ᱛᱟᱹᱨᱤᱠᱷ ᱦᱤᱞᱳᱜ ᱥᱟᱱᱟᱢ ᱠᱚᱜᱮ ᱚᱱᱟ ᱡᱟᱭᱜᱟ ᱨᱮ ᱥᱮᱴᱮᱨᱚᱜ ᱵᱚᱱ᱾ ᱟᱨ ᱡᱮ ᱡᱟᱦᱟᱨᱟᱜ ᱴᱤᱯᱤᱱ ᱫᱟᱠᱟ ᱟᱨ ᱡᱮ ᱡᱟᱦᱟᱨᱟᱜ ᱜᱟᱹᱰᱤ ᱵᱷᱟᱲᱟ ᱥᱮᱴᱮᱨᱚᱜ ᱟᱵᱚᱱ᱾ ᱟᱨ ᱥᱚᱨᱠᱟᱨ ᱡᱩᱫᱤ ᱩᱱ ᱡᱚᱦᱚᱜ ᱟᱵᱚᱣᱟᱜ ᱠᱟᱛᱷᱟ ᱵᱟᱭ ᱢᱟᱱᱟᱣ ᱵᱟᱛᱟᱣᱟ, ᱮᱱᱠᱷᱟᱱ ᱫᱚ ᱟᱵᱚ ᱱᱤᱭᱟᱹ ᱫᱷᱟᱣ ᱱᱚᱣᱟ ᱥᱚᱪᱮᱛᱚᱱ ᱵᱚᱱ ᱮᱢᱟᱭ ᱠᱟᱱᱟ ᱵᱚᱱ ᱡᱮ ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ ᱟᱨ ᱵᱟᱝ ᱥᱩᱱᱫᱚᱨᱜᱚᱲ, ᱱᱩᱠᱩ ᱯᱩᱱᱭᱟᱹ ᱰᱤᱥᱴᱨᱤᱠᱴ ᱤᱫᱤ ᱠᱟᱛᱮᱫ ᱟᱹᱫᱤᱵᱟᱹᱥᱤ ᱨᱟᱡᱽᱡᱚ ᱦᱚᱸᱞᱮ ᱵᱮᱱᱟᱣᱟᱞᱮ᱾ ᱪᱮᱛᱟᱵᱚᱱᱤ ᱱᱚᱣᱟ ᱫᱚᱵᱚᱱ ᱮᱢᱟᱭ ᱠᱟᱱᱟ᱾ ᱡᱩᱫᱤ ᱥᱩᱫᱷᱨᱟᱹᱜ ᱟᱭ ᱥᱚᱨᱠᱟᱨ, ᱮᱱᱠᱷᱟᱱ ᱫᱚ ᱱᱟᱜ ᱱᱚᱣᱟ ᱫᱚ ᱵᱟᱵᱚᱱ ᱠᱚᱭ ᱫᱟᱲᱮᱭᱟᱜ ᱠᱟᱱᱟ᱾ ᱴᱷᱤᱠ ᱜᱮᱭᱟ, ᱡᱩᱫᱤ ᱵᱟᱭ ᱥᱩᱫᱷᱨᱟᱹᱜ ᱠᱟᱱᱟ, ᱮᱱᱠᱷᱟᱱ ᱱᱚᱣᱟ ᱵᱚᱱ ᱠᱚᱭᱮ ᱠᱟᱱᱟ ᱵᱚᱱ᱾ ᱟᱨ ᱡᱟᱦᱟᱸ ᱛᱤᱱᱟᱹᱜ ᱜᱮ ᱱᱚᱣᱟ ᱪᱮᱱᱮᱞ ᱢᱟᱫᱽᱫᱷᱚᱢ ᱛᱮᱯᱮ ᱧᱮᱞᱮᱫ ᱵᱚᱱ, ᱡᱟᱦᱟᱸ ᱛᱤᱱᱟᱹᱜ ᱵᱚᱭᱦᱟ ᱢᱤᱥᱨᱟ ᱠᱚ ᱧᱮᱞᱮᱫ ᱵᱚᱱ, ᱥᱟᱱᱟᱢ ᱠᱚᱜᱮ ᱴᱷᱟᱹᱣᱠᱟᱹ ᱟᱠᱟᱱ ᱫᱤᱱ ᱨᱮ ᱟᱨ ᱴᱷᱟᱹᱣᱠᱟᱹ ᱟᱠᱟᱱ ᱡᱟᱭᱜᱟ ᱨᱮ ᱢᱩᱡ ᱵᱷᱩᱠᱩ ᱟᱨ ᱵᱟᱝ ᱞᱩᱜᱩᱵᱩᱨᱩ ᱯᱩᱦᱩ ᱞᱮᱠᱟ ᱜᱩᱨᱞᱟᱹ ᱥᱮᱴᱮᱨᱚᱜ ᱟᱵᱚᱱ ᱢᱮᱱᱛᱮ ᱟᱯᱮ ᱴᱷᱮᱱ ᱟᱸᱥ ᱤᱧ ᱫᱚᱦᱚᱭᱮᱫᱼᱟ᱾ ᱡᱚᱦᱟᱨ᱾